ᱯᱳᱭᱞᱳ ᱨᱮ ᱡᱚᱦᱟᱨ, ᱥᱟᱶᱛᱮ ᱛᱮᱦᱮᱧᱟᱜ ᱵᱷᱤᱰᱤᱭᱳ ᱨᱮ ᱴᱚᱜᱚᱨ ᱚᱯᱷᱤᱥᱤᱭᱟᱞ ᱯᱟᱦᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ ᱵᱚ ᱦᱮᱡ ᱥᱮᱴᱮᱨ ᱟᱠᱟᱱᱟ ᱱᱟᱦᱟᱜ ᱡᱚᱜᱚᱱᱱᱟᱛᱷᱯᱩᱨ ᱟᱹᱛᱩ᱾ ᱟᱨ ᱛᱮᱦᱮᱧ ᱫᱚ ᱱᱟᱦᱟᱜ ᱵᱚᱱ ᱧᱮᱞ ᱫᱟᱲᱮᱭᱟᱜᱼᱟ ᱱᱟᱦᱟᱜ ᱵᱷᱟᱜᱽᱨᱚᱛᱤ ᱦᱮᱢᱵᱨᱚᱢ ᱛᱟᱹᱠᱤᱱᱟᱜ ᱩᱱᱩᱭᱦᱟᱹᱨ ᱢᱟᱦᱟ ᱨᱮ ᱥᱚᱢᱟᱡᱽ ᱥᱤᱝᱨᱟᱹᱭ ᱦᱮᱯᱨᱟᱣ ᱥᱟᱶᱛᱮ ᱥᱟᱶᱛᱟ ᱥᱤᱝᱨᱟᱹᱭ ᱜᱟᱭᱟᱱ ᱯᱚᱛᱚᱵ ᱩᱫᱩᱜ ᱥᱚᱫᱚᱨ ᱨᱮᱱᱟᱜ ᱡᱟᱣ ᱥᱮᱨᱢᱟ ᱞᱮᱠᱟᱜᱮ ᱫᱟᱣ ᱞᱮ ᱧᱟᱢ ᱟᱠᱟᱫᱼᱟ᱾ ᱟᱫᱚ ᱟᱞᱮ ᱜᱮ ᱟᱹᱛᱩ ᱯᱟᱴᱯᱩᱨ ᱠᱷᱚᱱᱟᱜ ᱚᱱᱟ ᱨᱤᱞᱤᱢᱤᱞᱤ ᱢᱟᱨᱮ ᱟᱠᱷᱲᱟ ᱛᱮᱞᱮ ᱦᱩᱞᱟᱹ ᱥᱮᱴᱮᱨ ᱟᱠᱟᱱᱟ᱾ ᱟᱨ ᱟᱯᱮ ᱠᱚ ᱥᱟᱢᱟᱝ ᱨᱮ ᱥᱟᱶᱛᱟ ᱥᱤᱝᱨᱟᱹᱭ ᱠᱟᱹᱦᱱᱤ ᱯᱚᱛᱚᱵ ᱩᱫᱩᱜ ᱥᱚᱫᱚᱨ ᱟᱠᱟᱱᱟ᱾ ᱟᱫᱚ ᱢᱟᱲᱟᱝ ᱛᱮ ᱩᱯᱨᱩᱢ ᱤᱧ ᱞᱟᱹᱭᱟ, ᱤᱧ ᱫᱚ ᱥᱩᱱᱟᱨᱟᱢ ᱵᱮᱥᱨᱟ ᱟᱨ ᱱᱩᱠᱤᱱ ᱫᱚ ᱱᱟᱦᱟᱜ ᱪᱷᱚᱴᱟᱭ ᱢᱩᱨᱢᱩ ᱛᱤᱠᱤᱱ᱾ ᱡᱚᱡᱚᱢ ᱯᱟᱦᱴᱟ ᱨᱮ ᱠᱩᱲᱤ ᱨᱩᱯ ᱨᱮ ᱦᱚᱨᱤᱵᱚᱱᱫᱷᱩ ᱵᱮᱥᱨᱟ, ᱞᱮᱸᱜᱟ ᱯᱟᱦᱴᱟ ᱨᱮ ᱨᱟᱢᱪᱚᱸᱫᱽᱨᱚ ᱢᱩᱨᱢᱩ, ᱯᱟᱹᱪᱷᱞᱟᱹ ᱨᱮ ᱴᱩᱯᱨᱤ ᱢᱮᱱᱟᱜ ᱠᱤᱱᱟ ᱯᱨᱚᱛᱟᱯ ᱢᱩᱨᱢᱩ ᱛᱤᱠᱤᱱ ᱟᱨ ᱱᱩᱠᱤᱱ ᱫᱚ ᱱᱟᱦᱟᱜ ᱱᱟᱜᱟ ᱵᱟᱥᱠᱮ᱾ ᱤᱧ ᱯᱟᱦᱴᱟ ᱠᱷᱚᱱ ᱦᱚᱸ ᱡᱚᱛᱚ ᱠᱚᱜᱮ ᱡᱚᱦᱟᱨ᱾ ᱟᱫᱚ ᱵᱩᱡᱷᱟᱹᱣ ᱞᱮᱜᱼᱟ ᱥᱮ ᱵᱟᱝ? ᱟᱹᱣᱨᱤ ᱠᱚ ᱡᱚᱢᱮᱭᱟ᱾ ᱟᱹᱣᱨᱤ ᱠᱚ ᱡᱚᱢᱮᱭᱟ᱾ ᱟᱹᱣᱨᱤ ᱠᱚ ᱡᱚᱢᱮᱭᱟ᱾ ᱟᱨ ᱡᱚᱢ ᱞᱟᱹᱜᱤᱫ ᱠᱚ ᱴᱷᱟᱹᱣᱠᱟᱹᱭᱟ᱾ ᱟᱫᱚ ᱡᱚᱠᱷᱚᱱ ᱟᱡᱟᱜ ᱫᱤᱥᱟᱹ ᱵᱟᱝ ᱠᱩᱲᱟᱹᱜ ᱠᱟᱱᱟ, ᱪᱮᱫ ᱤᱧ ᱪᱤᱠᱟᱹᱭᱟ, ᱪᱮᱫ ᱫᱚ ᱵᱟᱝᱟ᱾ ᱦᱮᱸ᱾ ᱚᱱᱟ ᱨᱮᱜᱮ ᱩᱱᱤ ᱫᱚ ᱟᱹᱰᱤ ᱜᱷᱟᱹᱲᱤᱡ ᱠᱚ ᱚᱱᱟ ᱫᱟᱜ ᱩᱢ ᱜᱷᱟᱴ ᱨᱮᱜᱮ ᱱᱟᱦᱟᱜ ᱮ ᱫᱩᱲᱩᱵ ᱟᱠᱟᱱ ᱛᱮ ᱠᱷᱟᱹᱞᱤ ᱢᱮᱫ ᱫᱟᱜ ᱜᱮ ᱡᱚᱨᱚᱭᱮᱫᱟᱭ᱾ ᱟᱪᱪᱷᱟ᱾ ᱩᱢ ᱦᱚᱸ ᱵᱟᱭ ᱩᱢᱩᱜ ᱠᱟᱱᱟ, ᱪᱮ ᱨᱩᱣᱟᱹᱲ ᱦᱚᱸ ᱵᱟᱭ ᱨᱩᱣᱟᱹᱲ ᱠᱟᱱᱟ, ᱦᱮᱸ᱾ ᱠᱷᱟᱹᱞᱤ ᱢᱮᱫ ᱫᱟᱜ ᱮ ᱡᱚᱨᱚᱭᱮᱫᱟᱭ᱾ ᱟᱪᱪᱷᱟ᱾ ᱩᱱ ᱵᱮᱲᱟ ᱟᱫᱚ ᱦᱟᱹᱠᱩ ᱨᱟᱡᱟ ᱦᱮᱡ ᱠᱟᱛᱮ ᱧᱮᱞᱮ ᱠᱟᱱᱟᱭ, ᱦᱮᱸ᱾ ᱡᱮ ᱱᱩᱭ ᱢᱟ ᱮᱱᱟᱝ ᱠᱷᱚᱱ ᱱᱩᱭ ᱫᱟᱜ ᱜᱷᱟᱴ ᱨᱮ ᱢᱮᱱᱟᱭᱟ, ᱦᱮᱸ᱾ ᱩᱢ ᱦᱚᱸ ᱵᱟᱭ ᱩᱢᱩᱜ ᱠᱟᱱᱟ, ᱪᱮ ᱚᱲᱟᱜ ᱦᱚᱸ ᱵᱟᱭ ᱨᱩᱣᱟᱹᱲ ᱠᱟᱱᱟ, ᱟᱪᱪᱷᱟ᱾ ᱢᱮᱫ ᱠᱷᱚᱱ ᱢᱮᱫ ᱫᱟᱜ ᱜᱮ ᱡᱚᱨᱚᱭᱮᱫᱟᱭ᱾ ᱚᱦᱚ᱾ ᱟᱫᱚ ᱩᱱ ᱵᱮᱲᱟᱭ ᱢᱮᱛᱟᱭ ᱠᱟᱱᱟ, ᱵᱟᱹᱵᱩ, ᱦᱮᱸ᱾ ᱪᱮᱫ ᱪᱤᱠᱟᱹᱭᱮᱱᱟ? ᱪᱮᱫ ᱠᱷᱟᱹᱛᱤᱨ ᱱᱚᱝᱠᱟ ᱦᱤᱰᱤᱨ ᱦᱤᱰᱤᱨ ᱢᱮᱫ ᱫᱟᱜ ᱫᱚᱢ ᱡᱚᱨᱚᱭᱮᱫᱼᱟ? ᱟᱪᱪᱷᱟ᱾ ᱟᱫᱚ ᱢᱮᱱᱮ, ᱵᱟᱝᱟ, ᱟᱞᱮ ᱫᱚ ᱟᱹᱰᱤ ᱢᱟᱨᱟᱝ ᱞᱮ ᱯᱟᱯ ᱟᱠᱟᱫᱼᱟ᱾ ᱦᱮᱸ᱾ ᱟᱞᱮ ᱫᱚ ᱛᱮᱦᱮᱧ ᱟᱞᱮ ᱢᱤᱥᱨᱟ ᱞᱮ ᱡᱚᱢᱮ ᱞᱟᱹᱜᱤᱫ᱾ ᱟᱪᱪᱷᱟ᱾ ᱢᱮᱱᱠᱷᱟᱱ ᱤᱧ ᱫᱚ ᱚᱠᱟ ᱞᱮᱠᱟ ᱩᱱᱤ ᱢᱤᱥᱨᱟ ᱫᱚᱧ ᱡᱚᱢᱮᱭᱟ? ᱦᱳᱭ᱾ ᱚᱱᱟᱜᱮ ᱫᱤᱥᱟᱹ ᱦᱟᱨᱟ ᱜᱤᱧ ᱵᱩᱡᱷᱟᱹᱣᱮᱫᱼᱟ᱾ ᱪᱮᱫ ᱤᱧ ᱪᱤᱠᱟᱹᱭᱟ? ᱦᱮᱸ᱾ ᱪᱮᱫ ᱫᱚ ᱵᱟᱝ᱾ ᱟᱪᱪᱷᱟ᱾ ᱟᱫᱚ ᱢᱮᱛᱟᱭ ᱠᱟᱱᱟ, ᱟᱢ ᱡᱩᱫᱤ ᱵᱟᱭ ᱡᱚᱢ ᱥᱟᱱᱟᱭᱮᱫ ᱢᱮᱭᱟ᱾ ᱱᱟᱨᱠᱳᱲ ᱵᱟᱱᱟᱢ ᱡᱟᱦᱟᱸ ᱥᱮᱨᱮᱧ ᱨᱮ ᱢᱮᱱᱟᱜᱼᱟ, ᱚᱱᱟ ᱠᱚ ᱞᱟᱹᱭ ᱫᱚ᱾ ᱟᱪᱪᱷᱟ᱾ ᱦᱚᱸ᱾ ᱟᱹᱰᱤ ᱡᱳᱨ ᱠᱚᱭᱮ ᱧᱟᱢᱟ᱾ ᱠᱚᱭᱮ ᱧᱟᱢ ᱟᱠᱟᱫ, ᱪᱮᱨᱦᱟ ᱥᱟᱰᱮ ᱠᱟᱱ ᱫᱚ᱾ ᱪᱮᱨᱦᱟ ᱥᱟᱰᱮ ᱫᱚ᱾ ᱚᱸᱰᱮ ᱥᱮᱨᱮᱧ ᱨᱮᱦᱚᱸ ᱠᱚ ᱞᱟᱹᱭ ᱟᱠᱟᱫᱼᱟ᱾ ᱪᱮᱫ ᱞᱮᱠᱟ? ᱵᱮᱡᱚᱲ ᱦᱟᱨᱢᱚᱱᱤ ᱯᱮᱭᱟ, ᱱᱟᱨᱠᱳᱲ ᱵᱟᱱᱟᱢ ᱯᱮᱭᱟ, ᱱᱟᱨᱠᱳᱲ ᱵᱟᱱᱟᱢ᱾ ᱥᱤᱛᱩᱝ ᱨᱮ ᱛᱟᱥᱮ ᱞᱮᱠᱟᱱᱟ ᱦᱚᱴᱮ ᱥᱟᱰᱮ᱾ ᱥᱤᱛᱩᱝ ᱨᱮ ᱛᱟᱥᱮ ᱞᱮᱠᱟᱱᱟ ᱦᱚᱴᱮ ᱥᱟᱰᱮ᱾ ᱦᱮᱸ, ᱟᱫᱚ ᱚᱱᱠᱟ ᱜᱮ ᱡᱚᱠᱷᱚᱱ ᱚᱱᱟ ᱵᱟᱱᱟᱢ ᱞᱟᱹᱭ ᱮᱫᱟ ᱪᱮ ᱟᱹᱰᱤ ᱢᱟᱲᱟᱝ ᱨᱮᱭᱟᱜ ᱠᱟᱹᱦᱱᱤ? ᱥᱮᱫᱟᱭ ᱨᱮᱭᱟᱜ ᱜᱮ᱾ ᱥᱮᱫᱟᱭ ᱨᱮᱭᱟᱜ ᱦᱚᱸ ᱵᱟᱹᱠᱤ ᱛᱮᱦᱮᱧ ᱞᱮ ᱧᱮᱞ ᱛᱟᱨᱟ ᱟᱠᱟᱫ᱾ ᱟᱞᱟᱝ ᱢᱤᱫᱴᱟᱝ ᱦᱚᱨ ᱛᱮᱞᱟᱝ ᱦᱮᱡ ᱮᱱ ᱫᱚ᱾ ᱪᱮᱫ? ᱡᱚᱢ ᱫᱚᱠᱚ ᱡᱚᱢ ᱟᱠᱟᱫᱮ ᱜᱮᱭᱟ ᱯᱟᱞᱮ᱾ ᱪᱤᱞᱤ? ᱦᱳᱭ, ᱩᱱᱤ ᱠᱩᱲᱤ ᱜᱮ ᱱᱟᱜ᱾ ᱦᱟᱱᱟ ᱠᱟᱹᱲᱤᱵᱟᱹᱴᱤ ᱟᱹᱛᱩ ᱵᱟᱦᱮᱨ ᱨᱮ ᱵᱟᱢ ᱧᱮᱞ ᱞᱮᱭᱟ ᱩᱵ ᱛᱟᱭ? ᱟᱢ ᱢᱟ ᱢᱮᱱᱟ ᱪᱟᱹᱣᱨᱤᱡ ᱠᱟᱱᱟᱭ, ᱪᱷᱟᱲᱟᱣ ᱟᱠᱟᱫᱮᱭᱟ ᱠᱚ᱾ ᱚᱱᱟ ᱫᱚ ᱩᱱᱤ ᱠᱩᱲᱤᱭᱟᱜ ᱩᱵ ᱜᱮ ᱯᱟᱞᱮ ᱚᱸᱰᱮ ᱠᱚ ᱵᱟᱹᱜᱤ ᱟᱠᱟᱫᱟ᱾ ᱛᱤᱨᱤᱞ ᱤᱭᱟᱹ ᱨᱮᱠᱚ ᱟᱹᱪᱩᱨ ᱟᱠᱟᱫ ᱫᱚ ᱵᱟᱝ᱾ ᱦᱳᱭ, ᱦᱳᱭ᱾ ᱯᱩᱱ ᱠᱚᱬ ᱠᱚ ᱟᱹᱪᱩᱨ ᱟᱠᱟᱫ, ᱩᱵ ᱫᱚᱠᱚ ᱵᱟᱹᱜᱤ ᱦᱚᱴᱚ ᱟᱠᱟᱫ᱾ ᱤᱧ ᱢᱟ ᱠᱩᱲᱤ ᱜᱮᱠᱚ ᱡᱚᱢ ᱟᱠᱟᱫᱮᱭᱟ᱾ ᱠᱟᱹᱦᱱᱤᱢ ᱡᱟᱦᱟᱸᱢ ᱞᱟᱹᱭᱟ ᱚᱱᱟ ᱫᱚ ᱴᱷᱟᱹᱣᱠᱟᱹ᱾ ᱩᱵ ᱢᱟ ᱵᱟᱠᱚ ᱡᱚᱢ ᱫᱟᱲᱮᱭᱟᱜᱼᱟ᱾ ᱤᱧ ᱫᱚ ᱠᱩᱲᱤ ᱡᱚᱢ ᱫᱚᱧ ᱫᱟᱭᱟᱜᱼᱟ ᱛᱟᱞᱟᱝ᱾ ᱪᱮᱠᱟ ᱫᱟᱭᱟ? ᱤᱧ ᱦᱚᱸ ᱰᱟᱹᱱ ᱫᱚᱧ ᱰᱟᱹᱱ ᱜᱮ ᱫᱚ᱾ ᱦᱮᱸ᱾ ᱤᱧ ᱫᱚ ᱵᱟᱠᱚ ᱡᱚᱢ ᱫᱟᱲᱮᱭᱟᱹᱧᱟ, ᱠᱩᱲᱤ ᱫᱚ ᱵᱟᱠᱚ ᱡᱚᱢ ᱫᱟᱲᱮᱭᱟᱹᱧᱟ᱾ ᱪᱮᱫ ᱞᱮᱠᱟ ᱨᱮ? ᱪᱮᱫ ᱠᱷᱟᱹᱛᱤᱨ ᱩᱵ ᱫᱚᱧ ᱫᱚᱦᱚ ᱟᱠᱟᱫ ᱛᱮ? ᱪᱮᱫ ᱠᱷᱟᱹᱛᱤᱨ? ᱩᱵ ᱡᱩᱫᱤ ᱡᱟᱦᱟᱸᱭ ᱠᱚᱲᱟ ᱯᱮ ᱫᱚᱦᱚᱭᱟ, ᱰᱟᱹᱱ ᱵᱟᱠᱚ ᱡᱚᱢ ᱫᱟᱲᱮᱭᱟᱯᱮ᱾ ᱪᱮᱫ ᱞᱮᱠᱟ ᱨᱮ? ᱟᱢ ᱱᱚᱣᱟ ᱢᱤᱫᱴᱟᱝ ᱩᱵ ᱤᱧ ᱛᱩᱫ ᱟᱢᱟ, ᱟᱢ ᱵᱟᱹᱦᱩ ᱫᱟᱠᱟ ᱰᱩᱸᱵᱩᱜ ᱥᱟᱞᱟᱜ ᱢᱮᱥᱟ ᱵᱤᱰᱟᱹᱣ ᱟᱭ ᱢᱮᱥᱮ, ᱩᱵ ᱠᱮᱭᱟᱭ ᱪᱮ? ᱩᱵ ᱛᱮ ᱵᱟᱭ ᱡᱚᱢᱚᱜᱚᱜᱼᱟ, ᱥᱟᱹᱨᱤ ᱜᱮ᱾ ᱥᱚᱸᱜᱮ ᱟᱞᱟᱝ ᱮ ᱴᱷᱤᱠᱟᱹ ᱧᱟᱢᱟ, ᱟᱞᱟᱝ ᱚᱱᱠᱟ ᱟᱠᱟᱫ ᱠᱷᱟᱱ ᱴᱷᱤᱠᱟᱹ ᱧᱟᱢᱟ᱾ ᱦᱮᱸ᱾ ᱤᱧ ᱫᱚ ᱵᱩᱰᱷᱤ ᱵᱩᱰᱷᱤ ᱠᱚᱧ ᱡᱚᱢ ᱟᱠᱟᱫ ᱠᱚᱣᱟ᱾ ᱩᱱᱠᱩᱣᱟᱜ ᱩᱵ ᱜᱮ ᱱᱚᱣᱟ ᱢᱟ ᱞᱚᱠᱟ ᱵᱟᱲᱟᱭ᱾ ᱠᱩᱲᱤ ᱠᱚ ᱥᱟᱞᱟᱜ ᱪᱮ ᱟᱯᱱᱟᱨ ᱮᱢ ᱫᱟᱲᱮᱭᱟᱜᱼᱟ? ᱪᱮᱠᱟᱢ ᱛᱟᱦᱮᱱᱟ ᱵᱩᱜᱤ? ᱵᱟᱢ ᱛᱟᱦᱮᱱᱟ᱾ ᱤᱧ ᱫᱚ ᱱᱚᱣᱟ ᱡᱟᱭᱜᱟ ᱨᱮᱱ ᱠᱩᱲᱤ ᱠᱚᱫᱚ ᱡᱚᱛᱚ ᱠᱚ ᱵᱚᱞᱚ ᱪᱟᱵᱟ ᱟᱠᱟᱫᱤᱧᱟ᱾ ᱪᱮᱫ ᱞᱮᱠᱟ ᱨᱮ? ᱚᱱᱟᱛᱮ ᱡᱟᱦᱟᱸ ᱛᱤᱱᱟᱹᱜ ᱜᱮ ᱱᱚᱛᱮ ᱵᱚᱭᱚᱥ ᱠᱚ ᱢᱮᱱᱟᱜ ᱠᱚ ᱨᱮᱦᱚᱸ, ᱵᱚᱭᱚᱥ ᱠᱚ ᱞᱮᱠᱟᱢ ᱧᱮᱞᱮᱫ ᱠᱚᱛᱮ? ᱵᱟᱝ᱾ ᱵᱩᱲᱦᱤ ᱮᱨᱟ ᱫᱚ ᱡᱚᱛᱚᱧ ᱞᱟᱹᱭᱟᱢ ᱠᱟᱹᱱᱟᱹᱧ, ᱱᱟᱦᱟᱜ ᱤᱧ ᱤᱭᱟᱹ ᱟᱠᱟᱫ ᱛᱟᱠᱚᱣᱟ, ᱰᱩᱸᱵᱩᱜ ᱟᱠᱟᱫ ᱩᱵ ᱫᱚ᱾ ᱤᱧ ᱡᱩᱫᱤ ᱦᱤᱡᱩᱜ ᱠᱚ ᱵᱟᱲᱟᱭ ᱟᱠᱟᱫ ᱠᱷᱟᱱ ᱡᱚᱛᱚ ᱠᱚ ᱠᱚᱞᱚᱨᱮᱜᱼᱟ ᱩᱵ ᱫᱚ᱾ ᱪᱮᱫ ᱠᱷᱟᱹᱛᱤᱨ? ᱟᱫᱚ ᱠᱚ ᱵᱚᱞᱚ ᱟᱠᱟᱱ ᱫᱚ ᱵᱩᱲᱦᱤ ᱮᱨᱟ ᱫᱚᱭ ᱡᱚᱢᱮᱫ ᱠᱚᱣᱟ ᱢᱮᱱᱛᱮ ᱱᱩᱭ᱾ ᱚᱱᱟᱛᱮ ᱡᱚᱛᱚ ᱱᱚᱛᱮᱱ ᱠᱚᱫᱚ ᱠᱚ ᱠᱚᱞᱚᱨ ᱠᱟᱜ ᱠᱟᱱᱟ᱾ ᱠᱚᱞᱚᱨᱮᱜᱼᱟ᱾ ᱦᱮᱸ᱾ ᱟᱫᱚ ᱱᱚᱜᱼᱚᱭ ᱱᱚᱝᱠᱟ ᱜᱮ ᱡᱩᱜᱤ ᱵᱟᱱᱟᱢ ᱨᱮᱱᱟᱜ ᱠᱟᱹᱦᱱᱤ ᱫᱚ᱾ ᱦᱳᱭ᱾ ᱟᱫᱚ ᱱᱚᱣᱟ ᱠᱟᱹᱦᱱᱤ ᱱᱤᱱᱟᱹᱜ ᱨᱮᱜᱮ ᱢᱩᱪᱟᱹᱫ ᱟᱠᱟᱱᱟ᱾ ᱩᱱᱤ ᱢᱮᱱᱟ, ᱛᱟᱲᱟᱢ ᱦᱚᱨᱛᱮ ᱪᱟᱞᱟᱜ ᱠᱷᱟᱱ ᱢᱤᱢᱤᱫ ᱫᱤᱱ ᱥᱩᱱᱩᱢ ᱢᱩᱡ ᱦᱚᱸᱠᱚ ᱜᱮᱫ ᱜᱮᱭᱟ᱾ ᱟᱪᱪᱷᱟ᱾ ᱛᱟᱲᱟᱢ ᱦᱚᱨᱛᱮ ᱪᱟᱞᱟᱜ ᱠᱷᱟᱱ ᱢᱤᱢᱤᱫ ᱫᱤᱱ ᱥᱩᱱᱩᱢ ᱢᱩᱡ ᱦᱚᱸᱠᱚ ᱜᱮᱫ ᱜᱮᱭᱟ᱾ ᱟᱨ ᱪᱷᱟᱹᱲᱩᱭ ᱠᱩᱲᱤ ᱵᱟᱹᱦᱩᱢ ᱟᱹᱜᱩᱭ ᱠᱷᱟᱱ ᱚᱲᱟᱜ ᱨᱮ ᱟᱭᱳ ᱵᱟᱵᱟ ᱦᱚᱸ ᱠᱚᱭᱮ ᱜᱮᱭᱟ᱾ ᱵᱟᱹᱠᱤ ᱪᱷᱟᱹᱲᱩᱭ ᱠᱩᱲᱤ ᱵᱟᱹᱦᱩᱢ ᱟᱹᱜᱩᱭᱟ, ᱫᱟᱠᱟ ᱫᱚ ᱯᱩᱸᱰ ᱜᱮ ᱫᱟᱠᱟᱭ᱾ ᱫᱟᱠᱟᱭᱟ᱾ ᱪᱷᱟᱹᱲᱩᱭ ᱠᱩᱲᱤ ᱵᱟᱹᱦᱩᱢ ᱟᱹᱜᱩᱭᱟ, ᱫᱟᱠᱟ ᱫᱚ ᱯᱩᱸᱰ ᱜᱮ ᱫᱟᱠᱟᱭ᱾ ᱟᱨ ᱵᱟᱡᱟᱨ ᱱᱟᱞᱦᱟ ᱛᱟᱱᱟᱜ ᱮᱢ ᱵᱷᱮᱡᱟ ᱟᱠᱟᱫᱮ ᱠᱷᱟᱱ ᱮᱴᱟᱜ ᱠᱩᱲᱤ ᱠᱷᱚᱱ ᱡᱟᱹᱥᱛᱤ ᱟᱨᱦᱚᱸᱭ ᱴᱟᱠᱟᱭᱟ᱾ ᱪᱮᱫ ᱞᱮᱠᱟᱨᱮ ᱴᱟᱠᱟᱭᱟ? ᱮᱭᱟ, ᱩᱱᱤ ᱫᱚ ᱡᱚᱛᱚ ᱢᱟᱨᱮ ᱢᱟᱨᱮ ᱴᱷᱤᱠᱟᱹᱫᱟᱨ ᱠᱚ ᱥᱟᱞᱟᱜ, ᱡᱚᱛᱚ ᱥᱟᱞᱟᱜ ᱮ ᱪᱤᱱᱦᱟᱹᱯ ᱠᱚᱜ ᱫᱚ᱾ ᱡᱚᱛᱚ ᱩᱱᱤ ᱫᱚ ᱚᱱᱟ ᱞᱮᱵᱚᱨ ᱥᱟᱯᱞᱟᱭ ᱨᱮ ᱟᱨᱦᱚᱸ ᱯᱩᱭᱥᱟᱹ ᱦᱚᱸᱭ ᱧᱟᱢᱟ᱾ ᱦᱮᱸ᱾ ᱮᱱᱠᱷᱟᱱ ᱪᱮᱫ ᱵᱟᱭ ᱰᱷᱮᱨᱟ? ᱚᱱᱮ ᱚᱱᱟ ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱢ ᱫᱚᱨᱠᱟᱨ ᱜᱮᱭᱟ᱾ ᱫᱚᱨᱠᱟᱨᱚᱜᱼᱟ᱾ ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱢ ᱫᱚᱨᱠᱟᱨ ᱜᱮᱭᱟ᱾ ᱟᱨ ᱵᱩᱰᱷᱤ ᱠᱟᱛᱮᱢ ᱨᱟᱺᱰᱤ ᱨᱮᱦᱚᱸ ᱦᱮᱨᱮᱞ ᱫᱚᱢ ᱫᱚᱨᱠᱟᱨ ᱜᱮᱭᱟ᱾ ᱦᱮᱨᱮᱞ ᱡᱟᱭ ᱪᱤᱠᱟᱹᱭᱟ ᱵᱩᱰᱷᱤ ᱠᱟᱛᱮ? ᱟᱪᱪᱷᱟ, ᱵᱩᱥᱩᱵ ᱚᱲᱟᱜ ᱠᱷᱟᱱ ᱫᱚ ᱚᱠᱚᱭ ᱫᱟᱞᱚᱵ ᱦᱚᱪᱚᱭᱮᱭᱟ? ᱚᱦᱚ, ᱵᱩᱥᱩᱵ ᱚᱲᱟᱜ ᱫᱟᱞᱚᱵ ᱢᱟ ᱵᱩᱥᱩᱵ ᱚᱲᱟᱜ ᱠᱷᱟᱱ ᱢᱟ ᱠᱩᱲᱤ ᱢᱟ ᱵᱟᱠᱚ ᱫᱟᱞᱚᱵ ᱠᱚᱣᱟ᱾ ᱥᱤᱞᱤᱠ ᱥᱟᱹᱲᱤ ᱞᱤᱥᱚᱭ ᱞᱟᱥᱚᱭ ᱵᱷᱤᱛᱨᱤ ᱥᱟᱭᱟ ᱦᱚᱸᱭ ᱧᱮᱞᱚᱜ᱾ ᱟᱪᱪᱷᱟ᱾ ᱥᱤᱞᱤᱠ ᱥᱟᱹᱲᱤ ᱞᱤᱥᱚᱭ ᱞᱚᱥᱚᱭ ᱵᱷᱤᱛᱨᱤ ᱥᱟᱭᱟ ᱦᱚᱸ ᱧᱮᱞᱚᱜ᱾ ᱦᱳᱭ᱾ ᱚᱱᱟ ᱧᱮᱞᱛᱮ ᱚᱞᱚᱜ ᱠᱚᱲᱟ ᱢᱮᱴᱨᱤᱠ ᱨᱮᱜᱮ ᱠᱚ ᱯᱷᱮᱞᱚᱜ᱾ ᱢᱩᱰᱩᱢ ᱫᱟᱜ ᱠᱷᱚᱱᱮᱢ ᱠᱚᱭᱚᱜ ᱞᱮᱠᱷᱟᱱ ᱡᱚᱜᱚᱱᱱᱟᱛᱷᱯᱩᱨ ᱦᱚᱸ ᱧᱮᱞᱚᱜ᱾ ᱚᱱᱮ ᱠᱚ ᱢᱮᱱᱟ, ᱢᱚᱴᱟ ᱠᱚᱲᱟ ᱫᱟᱹᱨᱭᱟᱹ ᱯᱮ ᱴᱷᱤᱠᱲᱟᱹ ᱚᱲᱮᱡ ᱧᱮᱞᱚᱜ᱾ ᱧᱮᱞᱚᱜᱼᱟ᱾ ᱢᱚᱴᱟ ᱠᱚᱲᱟ ᱫᱟᱹᱨᱭᱟᱹ ᱯᱮ ᱴᱷᱤᱠᱲᱟᱹ ᱚᱲᱮᱡ ᱧᱮᱞᱚᱜ᱾ ᱭᱟ, ᱵᱚᱡᱽᱨᱮ ᱵᱚᱡᱽᱨᱮ ᱠᱚ ᱯᱮᱱᱴ ᱠᱚᱜ ᱫᱚ ᱥᱳᱨᱩᱢ ᱦᱚᱸ ᱛᱟᱠᱚ ᱧᱮᱞᱚᱜ᱾ ᱠᱟᱹᱴᱤᱡ ᱜᱤᱫᱽᱨᱟᱹ ᱮᱱᱮᱡ ᱥᱮᱨᱮᱧ ᱠᱩᱞᱦᱤ ᱫᱷᱩᱲᱤ ᱨᱮ᱾ ᱟᱪᱪᱷᱟ᱾ ᱠᱟᱹᱴᱤᱡ ᱜᱤᱫᱽᱨᱟᱹ ᱮᱱᱮᱡ ᱥᱮᱨᱮᱧ ᱠᱩᱞᱦᱤ ᱫᱷᱩᱲᱤ ᱨᱮ᱾ ᱟᱨ ᱱᱟᱦᱟᱜ ᱠᱚᱲᱟ ᱦᱟᱜ ᱵᱟᱹᱲᱤᱡ ᱱᱚᱡᱚᱨ ᱵᱟᱹᱦᱩ ᱠᱩᱲᱤ ᱨᱮ᱾ ᱵᱚᱰᱚᱡ ᱦᱟᱺᱰᱤ ᱥᱟᱶ ᱧᱟᱢᱚᱜ ᱜᱮᱭᱟ ᱦᱟᱣ ᱪᱟᱠᱷᱱᱟ ᱫᱚ ᱯᱷᱤᱨᱤ᱾ ᱯᱷᱤᱨᱤ᱾ ᱵᱚᱰᱚᱡ ᱦᱟᱺᱰᱤ ᱥᱟᱶ ᱧᱟᱢᱚᱜ ᱜᱮᱭᱟ ᱦᱟᱣ ᱪᱟᱠᱷᱱᱟ ᱫᱚ ᱯᱷᱤᱨᱤ᱾ ᱟᱨ ᱵᱟᱹᱦᱩ ᱠᱩᱲᱤᱢ ᱟᱺᱜᱤᱨ ᱞᱮᱠᱷᱟᱱ ᱜᱤᱫᱽᱨᱟᱹ ᱯᱤᱫᱽᱨᱟᱹ ᱫᱚ ᱯᱷᱤᱨᱤ᱾ ᱪᱮᱠᱟ ᱯᱷᱤᱨᱤ? ᱪᱮᱠᱟ ᱯᱷᱤᱨᱤ? ᱵᱟᱹᱦᱩ ᱠᱩᱲᱤ ᱟᱺᱜᱤᱨ ᱵᱤᱰᱟᱹᱣᱮᱢ ᱥᱮ, ᱜᱤᱫᱽᱨᱟᱹ ᱠᱚ ᱵᱟᱠᱚ ᱦᱟᱣᱟᱞ ᱟᱠᱟᱣᱟᱫ ᱢᱮᱠᱷᱟᱱ᱾ ᱟᱪᱪᱷᱟ᱾ ᱦᱟᱣᱟᱞ ᱟᱢᱟ ᱠᱚ, ᱟᱯᱮ ᱜᱤᱫᱽᱨᱟᱹ ᱠᱷᱟᱱ ᱪᱮᱫ ᱮ ᱵᱟᱹᱜᱤ ᱠᱚᱣᱟᱭ? ᱩᱱᱠᱩ ᱠᱚ ᱦᱟᱨᱟ ᱦᱚᱪᱚ ᱢᱮᱭᱟ᱾ ᱟᱪᱪᱷᱟ, ᱟᱪᱪᱷᱟ᱾ ᱢᱮᱱᱟᱜ ᱵᱤᱨ ᱵᱚᱞᱚ ᱫᱚ ᱢᱟᱱᱟ᱾ ᱟᱨ ᱰᱟᱠᱛᱚᱨ ᱠᱷᱟᱱᱟ ᱨᱮ ᱜᱤᱫᱽᱨᱟᱹ ᱦᱩᱭᱩᱜ ᱠᱚᱲᱟ ᱵᱚᱞᱚᱱ ᱫᱚ ᱢᱟᱱᱟ᱾ ᱦᱮᱸ, ᱪᱮᱫ ᱞᱮᱠᱟᱨᱮ ᱢᱟᱱᱟ? ᱵᱟᱠᱚ ᱵᱚᱞᱚ ᱦᱚᱪᱚᱣᱟᱜᱼᱟ ᱛᱚ᱾ ᱦᱮᱸ᱾ ᱵᱟᱠᱚ ᱵᱚᱞᱚ ᱦᱚᱪᱚᱣᱟᱜᱼᱟ᱾ ᱰᱷᱟᱠᱟ ᱛᱩᱫ ᱩᱛᱟᱹᱨ ᱢᱮᱭᱟ ᱠᱚ, ᱚᱱᱟ ᱱᱟᱨᱥ ᱠᱚ ᱛᱟᱦᱮᱱ ᱫᱚ᱾ ᱦᱮᱸ᱾ ᱟᱪᱪᱷᱟ, ᱡᱩᱫᱤ ᱟᱢ ᱵᱟᱹᱦᱩᱭ ᱜᱤᱫᱽᱨᱟᱹ ᱮᱸᱜᱟᱛᱚᱜ ᱮᱱᱠᱷᱟᱱ? ᱮᱱ ᱦᱚᱸ ᱵᱟᱝᱟ᱾ ᱟᱪᱪᱷᱟ᱾ ᱤᱧ ᱫᱚᱧ ᱵᱤᱰᱟᱹᱣ ᱟᱠᱟᱫᱼᱟ, ᱵᱟᱠᱚ ᱵᱚᱞᱚ ᱦᱚᱪᱚᱣᱟᱫᱤᱧᱟ᱾ ᱦᱳᱭ᱾ ᱦᱮᱞᱳ᱾ ᱟᱫᱚ ᱜᱚᱢᱠᱮ ᱡᱟᱦᱟᱸᱭ ᱞᱟᱹᱭ ᱠᱮᱫ ᱞᱮᱠᱟ, ᱵᱚᱸᱜᱟ ᱵᱩᱨᱩ ᱫᱚ ᱛᱟᱞᱟᱝ ᱠᱷᱩᱵ ᱜᱮᱠᱚ ᱥᱚᱛᱟ᱾ ᱦᱳᱭ, ᱦᱳᱭ᱾ ᱟᱹᱰᱤ ᱥᱚᱛ ᱠᱟᱹᱦᱱᱤ ᱞᱟᱹᱭ ᱠᱮᱜᱼᱟᱭ᱾ ᱟᱹᱰᱤ ᱥᱚᱛᱚ᱾ ᱚᱱᱟᱛᱮ ᱞᱟᱹᱭᱟᱢ ᱠᱟᱹᱱᱟᱹᱧ, ᱟᱨᱟᱜ ᱦᱟᱥᱟ ᱠᱩᱲᱤ ᱡᱮᱛᱮ ᱵᱮᱲᱮ ᱠᱚ ᱟᱹᱜᱩᱭᱟ, ᱦᱮᱸ᱾ ᱦᱳᱭ ᱵᱟᱝᱟ, ᱦᱟᱥᱟ ᱟᱹᱜᱩ ᱠᱚ ᱪᱟᱞᱟᱜ ᱫᱚ ᱯᱚᱛᱟᱣ ᱦᱟᱥᱟ᱾ ᱦᱳᱭ, ᱦᱳᱭ᱾ ᱡᱩᱫᱤ ᱯᱩᱸᱰ ᱦᱟᱥᱟ ᱟᱹᱜᱩ ᱠᱚ ᱪᱟᱞᱟᱜ ᱮᱱᱠᱷᱟᱱ ᱯᱩᱸᱰ ᱥᱟᱹᱲᱤ ᱛᱮᱠᱚ ᱵᱟᱸᱫᱮᱜᱼᱟ᱾ ᱯᱩᱸᱰ ᱥᱟᱹᱲᱤ ᱠᱚ ᱵᱟᱸᱫᱮᱭᱟ᱾ ᱟᱨ ᱡᱩᱫᱤ ᱡᱷᱤᱸᱜᱟᱹ ᱦᱟᱥᱟ ᱠᱚ ᱟᱹᱜᱩᱭᱟ, ᱦᱮᱸ᱾ ᱢᱟᱱᱮ ᱥᱟᱥᱟᱝᱟᱜ᱾ ᱥᱟᱥᱟᱝᱟᱜ᱾ ᱮᱱᱠᱷᱟᱱ ᱥᱟᱥᱟᱝ ᱥᱟᱹᱲᱤ ᱛᱮᱠᱚ ᱵᱟᱸᱫᱮᱜᱼᱟ᱾ ᱟᱪᱪᱷᱟ, ᱟᱪᱪᱷᱟ᱾ ᱟᱨ ᱡᱩᱫᱤ ᱠᱩᱲᱤ ᱟᱨᱟᱜ ᱦᱟᱥᱟ ᱠᱚ ᱟᱹᱜᱩᱭᱟ, ᱮᱱᱠᱷᱟᱱ ᱟᱨᱟᱜ ᱥᱟᱹᱲᱤ ᱛᱮᱠᱚ ᱵᱟᱸᱫᱮᱜᱼᱟ᱾ ᱵᱟᱸᱫᱮᱜᱼᱟ ᱠᱚ᱾ ᱦᱳᱭ᱾ ᱟᱪᱪᱷᱟ, ᱦᱮᱸᱭᱟ᱾ ᱦᱮᱸ? ᱢᱤᱢᱤᱫ ᱫᱷᱟᱣ ᱢᱟ ᱠᱩᱲᱤ ᱢᱟ ᱡᱳᱨ ᱟᱨᱟᱜᱟᱜ ᱠᱚ ᱵᱟᱸᱫᱮ ᱫᱚ᱾ ᱚᱱᱠᱟ ᱡᱚᱠᱷᱟ ᱢᱟ ᱵᱟᱠᱚ ᱞᱟᱹᱭᱟ᱾ ᱵᱟᱠᱚ ᱞᱟᱹᱭᱟ᱾ ᱦᱮᱞᱳ᱾ ᱦᱮᱞᱳ᱾ ᱟᱫᱚ ᱠᱷᱟᱴᱚ ᱫᱷᱟᱨᱟ ᱜᱮᱭᱟ ᱚᱠᱛᱚ ᱱᱟᱦᱟᱜ᱾ ᱟᱪᱪᱷᱟ᱾ ᱠᱩᱲᱤ ᱞᱟᱝ ᱥᱮᱨᱮᱧ ᱧᱚᱜ ᱠᱤᱱᱟ ᱵᱟᱨᱭᱟ ᱜᱟᱱ᱾ ᱵᱟᱹᱭ ᱵᱟᱹᱭ ᱛᱮ ᱟᱠᱷᱲᱟ ᱵᱚᱱ ᱛᱷᱩᱠᱩᱢ ᱫᱚᱦᱚᱭᱟ ᱟᱫᱚ᱾ ᱢᱟᱲᱮ ᱵᱚᱱ ᱮᱱᱮᱡ ᱧᱚᱜ ᱠᱚᱣᱟ᱾ ᱦᱮᱞᱳ᱾